ᱵᱚᱭᱦᱟ, ᱟᱢ ᱠᱤ ᱤᱧᱟᱹᱜ ᱱᱤᱭᱟᱹ ᱵᱷᱤᱰᱤᱭᱳᱢ ᱧᱮᱞᱮᱜᱼᱟ? ᱱᱤᱭᱟᱹ ᱵᱷᱤᱰᱤᱭᱳ ᱡᱩᱫᱤᱢ ᱧᱮᱞᱮᱫ ᱠᱷᱟᱱ ᱥᱮ, ᱛᱟᱦᱚᱞᱮ ᱴᱷᱤᱠ ᱵᱷᱤᱰᱤᱭᱳ ᱨᱮᱜᱮ ᱠᱞᱤᱠ ᱠᱟᱛᱮᱢ ᱦᱮᱡ ᱟᱠᱟᱱᱟ᱾ ᱛᱮᱦᱮᱧᱟᱜ ᱱᱤᱭᱟᱹ ᱵᱷᱤᱰᱤᱭᱳ ᱨᱮ ᱚᱱᱠᱟ ᱢᱳᱴᱤᱵᱷᱮᱥᱚᱱ ᱠᱟᱛᱷᱟᱧ ᱥᱮᱭᱟᱨ ᱟᱢᱟ, ᱡᱟᱦᱟᱸᱭ ᱠᱚ ᱤᱭᱩᱴᱩᱵᱽ ᱨᱮ ᱱᱤᱛ ᱦᱚᱸ ᱟᱹᱣᱨᱤ ᱦᱤᱡᱩᱜ ᱟᱯᱮ ᱟᱨ ᱡᱟᱦᱟᱸᱭ ᱠᱚ ᱚᱞᱨᱮᱰᱤ ᱤᱭᱩᱴᱩᱵᱽ ᱨᱮ ᱦᱮᱡ ᱥᱟᱱᱟᱭᱮᱫ ᱯᱮᱭᱟ ᱟᱨ ᱡᱟᱦᱟᱸᱭ ᱠᱚ ᱚᱞᱨᱮᱰᱤ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱞᱟᱹᱜᱤᱫ ᱦᱚᱸ ᱱᱤᱭᱟᱹ ᱤᱱᱯᱷᱚᱨᱢᱮᱥᱚᱱ ᱥᱮ ᱱᱤᱭᱟᱹ ᱢᱳᱴᱤᱵᱷᱮᱥᱚᱱ ᱠᱟᱛᱷᱟ ᱟᱹᱰᱤ ᱟᱭᱢᱟ ᱤᱢᱯᱚᱨᱴᱮᱱᱴ ᱜᱮᱭᱟ᱾ ᱧᱮᱞ ᱯᱮ ᱜᱟᱛᱮ ᱠᱚ, ᱤᱭᱩᱴᱩᱵᱽ ᱨᱮ ᱟᱹᱰᱤ ᱟᱭᱢᱟ ᱦᱚᱲ ᱜᱮ ᱧᱮᱞ ᱟᱠᱟᱫ ᱠᱚᱣᱟ ᱯᱮ ᱥᱟᱠᱥᱮᱥ ᱠᱟᱱᱟ ᱠᱚ, ᱟᱨ ᱟᱹᱰᱤ ᱟᱭᱢᱟ ᱦᱚᱲ ᱜᱮ ᱧᱮᱞ ᱟᱠᱟᱫ ᱠᱚᱣᱟ ᱯᱮ ᱟᱱᱥᱟᱠᱥᱮᱥ ᱠᱟᱱᱟ ᱠᱚ᱾ ᱛᱚᱵᱮ ᱟᱱᱥᱟᱠᱥᱮᱥ ᱛᱟᱭᱱᱚᱢ ᱨᱮ ᱩᱱᱠᱩᱣᱟᱜ ᱪᱮᱫ ᱨᱤᱡᱮᱱ ᱢᱮᱱᱟᱜᱼᱟ, ᱪᱮᱫ ᱠᱷᱟᱹᱛᱤᱨ ᱛᱮ ᱟᱱᱥᱟᱠᱥᱮᱥ ᱠᱟᱱᱟ ᱠᱚ, ᱟᱠᱚᱣᱟᱜ ᱪᱮᱫ ᱯᱷᱚᱞᱴ ᱢᱮᱱᱟᱜᱼᱟ, ᱟᱠᱚ ᱱᱚᱣᱟ ᱯᱷᱚᱞᱴ ᱠᱚ ᱪᱮᱫᱟᱜ ᱵᱟᱠᱚ ᱯᱟᱸᱡᱟ ᱧᱟᱢ ᱞᱮᱫᱼᱟ ᱠᱚ, ᱤᱱᱟᱹ ᱠᱷᱟᱹᱛᱤᱨ ᱛᱮ ᱟᱠᱚ ᱤᱭᱩᱴᱩᱵᱽ ᱨᱮ ᱯᱞᱟᱴᱯᱷᱚᱨᱢ ᱨᱮ ᱵᱟᱠᱚ ᱴᱤᱠᱟᱹᱣ ᱛᱟᱦᱮᱸ ᱫᱟᱲᱮᱭᱟᱫᱟ ᱠᱚ᱾ ᱟᱨ ᱡᱟᱦᱟᱸᱭ ᱥᱟᱠᱥᱮᱥ ᱠᱟᱱᱟ ᱯᱮ, ᱱᱩᱠᱩ ᱦᱚᱸ ᱡᱩᱫᱤ ᱟᱯᱮ ᱫᱤᱥᱟᱹ ᱠᱚᱣᱟ ᱯᱮ, ᱩᱱᱠᱩ ᱪᱮᱫ ᱠᱷᱟᱹᱛᱤᱨ ᱛᱮ ᱥᱟᱠᱥᱮᱥ ᱠᱟᱱᱟ ᱠᱚ, ᱱᱩᱠᱩ ᱪᱮᱫ ᱠᱚ ᱠᱚᱨᱟᱣ ᱠᱟᱫᱟ ᱠᱚ, ᱪᱮᱫ ᱠᱚ ᱟᱠᱚ ᱯᱚᱭᱮᱱᱴ ᱠᱚᱵᱷᱟᱨ ᱜᱮᱭᱟ ᱠᱚ, ᱪᱮᱫ ᱯᱚᱭᱮᱱᱴ ᱠᱚ ᱠᱚᱵᱷᱟᱨ ᱠᱷᱟᱹᱛᱤᱨ ᱛᱮᱠᱚ ᱟᱠᱚ ᱥᱟᱠᱥᱮᱥ ᱠᱷᱚᱱᱟᱜ ᱚᱠᱚᱭ ᱦᱚᱸ ᱵᱟᱭ ᱟᱴᱠᱟᱣ ᱫᱟᱲᱮ ᱟᱠᱟᱫ ᱠᱚᱣᱟᱭ, ᱟᱠᱚ ᱪᱮᱫ ᱞᱮᱠᱟ ᱠᱟᱛᱮ ᱥᱟᱠᱥᱮᱥ ᱮᱱᱟ ᱠᱚ᱾ ᱛᱚ ᱱᱤᱭᱟᱹ ᱵᱷᱤᱰᱤᱭᱳ ᱨᱮ ᱟᱯᱮ ᱦᱚᱸᱧ ᱞᱟᱹᱭ ᱟᱯᱮᱭᱟ, ᱟᱯᱮ ᱦᱚᱸ ᱪᱮᱫ ᱞᱮᱠᱟ ᱠᱟᱛᱮ ᱥᱟᱠᱥᱮᱥᱚᱜᱼᱟ ᱯᱮ, ᱥᱮ ᱟᱯᱮ ᱦᱚᱸ ᱤᱭᱩᱴᱩᱵᱽ ᱯᱞᱟᱴᱯᱷᱚᱨᱢ ᱨᱮ ᱪᱮᱫ ᱞᱮᱠᱟ ᱠᱟᱛᱮ ᱦᱤᱡᱩᱜ ᱟᱯᱮ, ᱥᱮ ᱟᱯᱮ ᱦᱚᱸ ᱤᱭᱩᱴᱩᱵᱽ ᱯᱞᱟᱴᱯᱷᱚᱨᱢ ᱨᱮ ᱪᱮᱫ ᱞᱮᱠᱟ ᱠᱟᱛᱮ ᱴᱤᱠᱟᱹᱣ ᱛᱟᱦᱮᱱᱟᱯᱮ, ᱟᱯᱮ ᱤᱭᱩᱴᱩᱵᱽ ᱯᱞᱟᱴᱯᱷᱚᱨᱢ ᱨᱮ ᱚᱠᱟ ᱨᱤᱞᱮᱴᱮᱰ ᱠᱚᱱᱴᱮᱱᱴ, ᱟᱯᱮ ᱤᱭᱩᱴᱩᱵᱽ ᱯᱞᱟᱴᱯᱷᱚᱨᱢ ᱨᱮ ᱪᱮᱫ ᱞᱮᱠᱟ ᱨᱤᱞᱮᱴᱮᱰ ᱠᱚᱱᱴᱮᱱᱴ ᱟᱯᱞᱳᱰ ᱞᱮᱠᱷᱟᱱ ᱟᱯᱮ ᱞᱚᱜᱚᱱ ᱯᱮ ᱥᱟᱠᱥᱮᱥᱚᱜᱼᱟ, ᱤᱱᱟᱹ ᱠᱚ ᱵᱟᱨᱮᱛᱮ ᱛᱮᱦᱮᱧᱟᱜ ᱱᱤᱭᱟᱹ ᱵᱷᱤᱰᱤᱭᱳ ᱨᱮᱧ ᱰᱤᱥᱠᱟᱥᱟ᱾ ᱚᱞ ᱮᱵᱟᱣᱩᱴ ᱡᱷᱚᱛᱚ ᱦᱚᱲᱟᱜ ᱜᱮ ᱰᱟᱣᱩᱴ ᱤᱧ ᱠᱞᱤᱭᱟᱨ ᱛᱟᱯᱮᱭᱟ᱾ ᱛᱚ ᱵᱚᱭᱦᱟ ᱠᱚ, ᱟᱫᱚ ᱡᱟᱹᱥᱛᱤ ᱵᱟᱝ ᱫᱮᱨᱤ ᱠᱟᱛᱮ ᱥᱮ ᱵᱟᱝ ᱵᱤᱞᱚᱢ ᱠᱟᱛᱮ ᱪᱚᱞᱚ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ ᱛᱚ ᱜᱟᱛᱮ ᱠᱚ, ᱧᱮᱞ ᱯᱮ, ᱱᱤᱛᱚᱜ ᱤᱧ ᱡᱮ ᱧᱮᱞᱤᱧ ᱠᱟᱱᱟ ᱯᱮ, ᱤᱧ ᱥᱩᱱᱤᱞ, ᱟᱨ ᱟᱯᱮ ᱧᱮᱞᱮᱫ ᱛᱤᱧᱟᱹ ᱯᱮ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱧ ᱦᱚᱸ ᱱᱤᱭᱟᱹ ᱯᱞᱟᱴᱯᱷᱚᱨᱢ ᱨᱮ, ᱤᱭᱩᱴᱩᱵᱽ ᱯᱞᱟᱴᱯᱷᱚᱨᱢ ᱨᱮ 1 ᱵᱚᱪᱷᱚᱨ 2 ᱵᱚᱪᱷᱚᱨ ᱦᱩᱭᱩᱜ ᱠᱟᱱ ᱜᱮᱭᱟ ᱤᱧ ᱵᱷᱤᱰᱤᱭᱳᱧ ᱟᱯᱞᱳᱰ ᱮᱜᱼᱟ᱾ ᱧᱮᱞ ᱢᱮ, ᱤᱧ ᱢᱤᱫᱴᱤᱝ ᱞᱚᱠᱠᱷᱚ ᱠᱟᱛᱮ ᱜᱮ ᱤᱧ ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟ, ᱡᱮ ᱤᱧ ᱤᱭᱩᱴᱩᱵᱽ ᱨᱮ ᱤᱧ ᱛᱟᱦᱮᱱᱟᱹᱧ ᱡᱚᱛ ᱫᱤᱱ ᱤᱧ ᱤᱭᱩᱴᱩᱵᱽ ᱯᱞᱟᱴᱯᱷᱚᱨᱢ ᱨᱮ ᱤᱧ ᱚᱠᱟ ᱨᱤᱞᱮᱴᱮᱰ ᱵᱷᱤᱰᱤᱭᱳ ᱠᱚᱱᱴᱮᱱᱴ ᱟᱯᱞᱳᱰ ᱜᱮᱭᱟᱹᱧ, ᱤᱧ ᱨᱮᱱ ᱵᱷᱤᱭᱩᱣᱟᱨᱥ ᱠᱚ, ᱤᱧ ᱨᱮᱱ ᱥᱟᱵᱥᱠᱨᱟᱭᱵᱟᱨ ᱠᱚ ᱞᱟᱹᱜᱤᱫ ᱤᱧ ᱱᱚᱝᱠᱟᱱ ᱨᱤᱞᱮᱴᱮᱰ ᱵᱷᱤᱰᱤᱭᱳ ᱤᱱᱯᱷᱚᱨᱢᱮᱥᱚᱱ ᱜᱤᱧ ᱥᱮᱭᱟᱨ ᱟᱠᱚ, ᱡᱟᱛᱮ ᱤᱧᱟᱹᱜ ᱵᱷᱤᱰᱤᱭᱳ ᱧᱮᱞ ᱠᱷᱚᱱᱟᱜ ᱮᱴᱟᱜ ᱦᱚᱲ ᱢᱳᱴᱤᱵᱷᱮᱥᱚᱱ ᱧᱟᱢ ᱢᱟᱭ, ᱟᱡ ᱢᱳᱴᱤᱵᱷᱮᱥᱚᱱ ᱧᱟᱢ ᱠᱟᱛᱮ ᱟᱭᱟᱜ ᱞᱟᱭᱤᱯᱷ ᱨᱮ ᱡᱮᱱᱚ ᱟᱡ ᱚᱠᱟ ᱨᱤᱞᱮᱴᱮᱰ ᱠᱚᱱᱴᱮᱱᱴ ᱟᱯᱞᱳᱰ ᱮᱜᱼᱟᱭ, ᱡᱮ ᱱᱚᱣᱟ ᱨᱤᱞᱮᱴᱮᱰ ᱠᱚᱱᱴᱮᱱᱴ ᱟᱯᱞᱳᱰ ᱛᱮ ᱵᱟᱫᱽᱫᱷᱚ ᱛᱟᱦᱮᱱ ᱢᱟᱭ᱾ ᱤᱧ ᱱᱚᱝᱠᱟ ᱨᱤᱞᱮᱴᱮᱰ ᱦᱚᱲ ᱜᱤᱧ ᱟᱨ ᱱᱚᱝᱠᱟ ᱨᱤᱞᱮᱴᱮᱰ ᱠᱟᱛᱷᱟ ᱠᱚᱜᱤᱧ ᱥᱮᱭᱟᱨ ᱵᱟᱲᱟᱭ ᱜᱮᱭᱟ᱾ ᱚᱱᱠᱟᱱ ᱨᱤᱞᱮᱴᱮᱰ ᱦᱚᱲ ᱠᱚᱧ ᱥᱮᱭᱟᱨ ᱟᱠᱚᱣᱟ, ᱡᱟᱦᱟᱸᱭ ᱠᱚ ᱤᱧᱟᱹᱜ ᱵᱷᱤᱰᱤᱭᱳ ᱧᱮᱞᱛᱮ ᱠᱩᱥᱤᱭᱟᱜ ᱜᱮᱭᱟ ᱠᱚ, ᱛᱚ ᱱᱚᱝᱠᱟᱱ ᱨᱤᱞᱮᱴᱮᱰ ᱦᱚᱲ ᱜᱤᱧ ᱥᱮᱭᱟᱨ ᱟᱠᱚ ᱜᱮᱭᱟ᱾ ᱛᱚ ᱜᱟᱛᱮ ᱠᱚ ᱧᱮᱞ ᱯᱮ, ᱟᱯᱮ ᱦᱚᱸ ᱡᱩᱫᱤ ᱤᱭᱩᱴᱩᱵᱽ ᱯᱞᱟᱴᱯᱷᱚᱨᱢ ᱨᱮ ᱦᱮᱡ ᱥᱟᱱᱟᱭᱮᱫ ᱯᱮᱭᱟ, ᱱᱤᱛᱚᱜ ᱤᱧᱟᱹᱜ ᱵᱷᱤᱰᱤᱭᱳ ᱡᱮ ᱧᱮᱞᱮᱫ ᱛᱤᱧᱟᱹ ᱯᱮ, ᱟᱯᱮ ᱦᱚᱸ ᱤᱭᱩᱴᱩᱵᱽ ᱯᱞᱟᱴᱯᱷᱚᱨᱢ ᱨᱮ ᱡᱩᱫᱤ ᱦᱮᱡ ᱥᱟᱱᱟᱭᱮᱫ ᱯᱮᱭᱟ, ᱛᱟᱦᱚᱞᱮ ᱪᱮᱫᱟᱜ ᱟᱫᱚ ᱫᱮᱨᱤᱭ ᱫᱟᱯᱮ? ᱱᱤᱛᱚᱜ ᱜᱮ, ᱟᱢ ᱱᱤᱛᱚᱜ ᱜᱮ ᱵᱷᱟᱵᱟᱭ ᱢᱮ, ᱤᱧ ᱤᱭᱩᱴᱩᱵᱽ ᱯᱞᱟᱴᱯᱷᱚᱨᱢ ᱤᱧ ᱦᱚᱸ ᱴᱤᱠᱟᱹᱣ ᱛᱟᱦᱮᱱᱟ, ᱤᱧ ᱦᱚᱸ ᱤᱭᱩᱴᱩᱵᱽ ᱯᱞᱟᱴᱯᱷᱚᱨᱢ ᱨᱮ ᱠᱟᱹᱢᱤᱭᱟ ᱮᱴᱟᱜ ᱦᱚᱲ ᱞᱟᱹᱜᱤᱫ᱾ ᱤᱭᱩᱴᱩᱵᱽ ᱯᱞᱟᱴᱯᱷᱚᱨᱢ ᱱᱤᱛᱚᱜ ᱢᱤᱫᱴᱤᱡ ᱵᱷᱟᱹᱜᱤ ᱯᱞᱟᱴᱯᱷᱚᱨᱢ ᱛᱮᱭᱟᱨ ᱠᱟᱱᱟ᱾ ᱥᱩᱫᱷᱩ ᱤᱭᱩᱴᱩᱵᱽ ᱯᱞᱟᱴᱯᱷᱚᱨᱢ ᱫᱚ ᱵᱟᱝ, ᱟᱢ ᱡᱩᱫᱤ ᱪᱟᱞᱟᱜ ᱟᱢ ᱯᱷᱮᱥᱵᱩᱠ ᱯᱞᱟᱴᱯᱷᱚᱨᱢ ᱪᱟᱞᱟᱜᱼᱟ, ᱤᱱᱥᱴᱟᱜᱨᱟᱢ, ᱴᱩᱭᱴᱟᱨ, ᱟᱢ ᱡᱟᱦᱟᱸ ᱯᱞᱟᱴᱯᱷᱚᱨᱢ ᱜᱮ ᱪᱟᱞᱟᱜᱼᱟ, ᱡᱷᱚᱛᱚ ᱯᱞᱟᱴᱯᱷᱚᱨᱢ ᱨᱮᱜᱮ ᱢᱤᱫᱴᱤᱡ ᱵᱷᱟᱹᱜᱤ ᱯᱞᱟᱴᱯᱷᱚᱨᱢ ᱛᱮᱭᱟᱨᱚᱜ ᱠᱟᱱᱟ᱾ ᱛᱚ ᱤᱭᱩᱴᱩᱵᱽ ᱯᱞᱟᱴᱯᱷᱚᱨᱢ ᱨᱮᱦᱚᱸ ᱠᱷᱟᱨᱟᱯ ᱯᱞᱟᱴᱯᱷᱚᱨᱢ ᱫᱚ ᱵᱟᱝ ᱠᱟᱱᱟ, ᱱᱚᱣᱟ ᱯᱞᱟᱴᱯᱷᱚᱨᱢ ᱦᱚᱸ ᱵᱷᱟᱹᱜᱤ ᱯᱞᱟᱴᱯᱷᱚᱨᱢ ᱠᱟᱱᱟ᱾ ᱱᱚᱰᱮ ᱡᱩᱫᱤ ᱟᱢ ᱯᱷᱮᱥᱵᱩᱠ ᱠᱨᱤᱭᱮᱴ ᱮᱢ ᱫᱟᱲᱮᱭᱟᱜᱼᱟ, ᱛᱟᱦᱚᱞᱮ ᱟᱢ ᱤᱭᱩᱴᱩᱵᱽ ᱯᱞᱟᱴᱯᱷᱚᱨᱢ ᱠᱷᱚᱱᱟᱜ ᱦᱚᱸ ᱟᱹᱰᱤ ᱟᱪᱪᱷᱟ ᱠᱷᱟᱥᱟ ᱟᱨᱱᱤᱝ ᱦᱚᱸᱢ ᱫᱟᱲᱮᱭᱟᱜᱼᱟ᱾ ᱤᱭᱩᱴᱩᱵᱽ ᱯᱞᱟᱴᱯᱷᱚᱨᱢ ᱠᱷᱚᱱᱟᱜ ᱟᱹᱰᱤ ᱟᱭᱢᱟ ᱠᱨᱤᱭᱮᱴᱟᱨ ᱠᱚ ᱟᱨᱱᱤᱝ ᱠᱟᱛᱮᱫ ᱟᱠᱚ ᱱᱤᱛᱚᱜ ᱯᱷᱮᱥᱵᱩᱠ ᱠᱨᱤᱭᱮᱴ ᱟᱠᱟᱫ ᱛᱟᱠᱚᱣᱟ ᱠᱚ᱾ ᱟᱯᱮ ᱚᱠᱚᱭᱟᱜ ᱠᱟᱛᱷᱟᱧ ᱞᱟᱹᱭ ᱟᱯᱮ ᱱᱚᱣᱟ ᱵᱷᱤᱰᱤᱭᱳ ᱨᱮ? ᱟᱯᱮ DML ᱠᱤᱝᱵᱟ ᱟᱯᱮ ᱠᱟᱨᱜᱤᱞ ᱠᱤᱝᱵᱟ ᱟᱯᱮ ᱨᱟᱡᱩ ᱢᱟᱨᱟᱱᱰᱤ ᱠᱤᱝᱵᱟ ᱟᱯᱮ ᱥᱟᱱᱤ ᱵᱷᱟᱭ ᱠᱤᱝᱵᱟ ᱟᱯᱮ ᱡᱩᱫᱤ ᱧᱮᱞ ᱯᱮ ᱥᱟᱱᱛᱟᱞᱤ ᱴᱨᱮᱱᱰ ᱵᱚᱭ, ᱥᱟᱱᱛᱟᱞᱤ ᱱᱤᱭᱩᱡᱽ ᱵᱚᱭ, ᱟᱯᱮ ᱱᱤᱛᱚᱜ ᱟᱯᱮ ᱵᱟᱲᱟᱭᱟᱯᱮ ᱡᱮ ᱟᱹᱰᱤ ᱟᱭᱢᱟ ᱠᱨᱤᱭᱮᱴᱟᱨ ᱠᱚ ᱢᱮᱱᱟᱜ ᱠᱚᱣᱟ, ᱟᱹᱰᱤ ᱟᱭᱢᱟ ᱵᱞᱚᱜᱟᱨ ᱜᱮ ᱢᱮᱱᱟᱜ ᱠᱚᱣᱟ, ᱵᱷᱤᱰᱤᱭᱳ ᱠᱚ ᱵᱮᱱᱟᱣ ᱠᱚ᱾ ᱤᱧᱟᱹᱜ ᱢᱚᱪᱟ ᱨᱮ ᱡᱟᱦᱟᱸ ᱛᱤᱱᱟᱹᱜ ᱜᱮ ᱦᱮᱡ ᱮᱱᱟ, ᱱᱩᱠᱩ ᱫᱚ ᱤᱧ ᱢᱟᱱᱮ ᱧᱩᱛᱩᱢᱴᱟᱜ ᱟᱹᱰᱤ ᱡᱚᱞᱫᱤ ᱦᱮᱡ ᱮᱱ ᱛᱟᱠᱚᱣᱟ, ᱛᱚ ᱚᱱᱟ ᱠᱷᱟᱹᱛᱤᱨ ᱛᱮᱧ ᱞᱟᱹᱭᱟᱫ ᱯᱮᱭᱟ᱾ ᱚᱱᱠᱟ ᱟᱹᱰᱤ ᱟᱭᱢᱟ ᱠᱨᱤᱭᱮᱴᱟᱨ ᱜᱮ ᱢᱮᱱᱟᱜ ᱠᱚᱣᱟ, ᱟᱠᱚ ᱵᱞᱚᱜ ᱵᱷᱤᱰᱤᱭᱳ ᱵᱮᱱᱟᱣ ᱫᱟᱠᱚ, ᱠᱩᱠᱤᱝ ᱵᱷᱤᱰᱤᱭᱳ ᱵᱮᱱᱟᱣ ᱫᱟᱠᱚ, ᱟᱠᱚ ᱟᱠᱟ ᱞᱟᱭᱤᱯᱷ ᱥᱴᱟᱭᱤᱞ ᱵᱷᱤᱰᱤᱭᱳ ᱵᱮᱱᱟᱣ ᱫᱟᱠᱚ, ᱟᱠᱚ ᱪᱮᱫ ᱠᱚ ᱪᱤᱠᱟᱹᱭ ᱫᱟᱠᱚ ᱚᱱᱟ ᱠᱚ ᱵᱟᱨᱮ ᱛᱮ ᱵᱷᱤᱰᱤᱭᱳ ᱵᱮᱱᱟᱣ ᱫᱟᱠᱚ᱾ ᱧᱮᱞ ᱯᱮ, ᱤᱭᱩᱴᱩᱵᱽ ᱯᱞᱟᱴᱯᱷᱚᱨᱢ ᱨᱮ ᱡᱮ ᱟᱢ ᱱᱚᱝᱠᱟ ᱨᱤᱞᱮᱴᱮᱰ ᱜᱮ ᱵᱷᱤᱰᱤᱭᱳ, ᱟᱢ ᱥᱟᱵ ᱢᱮ ᱴᱨᱟᱵᱷᱮᱞ ᱵᱞᱚᱜ ᱟᱢ, ᱟᱢ ᱥᱟᱵ ᱢᱮ ᱮᱵᱷᱨᱤᱰᱮ ᱜᱮ ᱟᱢ ᱡᱮ ᱮᱴᱟᱜ ᱡᱟᱭᱜᱟ ᱫᱟᱬᱟ ᱥᱮᱱ ᱫᱟᱲᱮᱭᱟᱜ ᱟᱢ, ᱚᱱᱠᱟ ᱦᱚᱸᱛᱚ ᱵᱟᱝ᱾ ᱟᱢ ᱮᱴᱟᱜ ᱡᱟᱭᱜᱟ ᱥᱮᱱᱚᱜ ᱟᱢ ᱛᱚᱵᱮ ᱛᱚ ᱴᱨᱟᱵᱷᱮᱞ ᱵᱞᱚᱜ ᱮᱢ ᱛᱮᱭᱟᱨᱟ᱾ ᱟᱢ ᱡᱩᱫᱤ ᱮᱵᱷᱨᱤᱰᱮ ᱟᱢ ᱦᱚᱭᱛᱳ ᱟᱯᱮ ᱧᱮᱞ, ᱢᱟᱱᱮ ᱮᱴᱟᱜ ᱞᱮᱝᱜᱩᱭᱮᱡᱽ ᱛᱮ ᱪᱮᱱᱮᱞ ᱠᱚ ᱢᱮᱱᱟᱜᱼᱟ, ᱡᱚᱢᱟᱜ ᱧᱩᱣᱟᱜ ᱪᱮᱱᱮᱞ ᱢᱮᱱᱟᱜᱼᱟ, ᱠᱩᱠᱤᱝ ᱪᱮᱱᱮᱞ ᱠᱚ ᱢᱮᱱᱟᱜᱼᱟ, ᱮᱴᱟᱜ ᱞᱮᱝᱜᱩᱭᱮᱡᱽ ᱛᱮ ᱟᱠᱚ ᱮᱵᱷᱨᱤᱰᱮ ᱪᱮᱫ ᱠᱚ ᱡᱚᱢᱮᱜᱼᱟ ᱠᱚ, ᱫᱤᱱ ᱯᱨᱚᱛᱤᱫᱤᱱ ᱪᱮᱫ ᱠᱚ ᱡᱚᱢᱮᱜᱼᱟ ᱠᱚ, ᱱᱚᱣᱟ ᱵᱟᱨᱮ ᱛᱮᱜᱮ ᱵᱷᱤᱰᱤᱭᱳ ᱠᱚ ᱵᱮᱱᱟᱣ ᱫᱟᱠᱚ᱾ ᱱᱚᱣᱟ ᱜᱮ ᱤᱭᱩᱴᱩᱵᱽ ᱨᱮ ᱟᱠᱚ ᱦᱚᱸ ᱢᱟᱱᱮ ᱵᱮᱱᱟᱣ ᱫᱟᱠᱚ, ᱪᱮᱫ ᱞᱮᱠᱟ ᱠᱟᱛᱮ ᱚᱱᱟ ᱠᱚ ᱫᱮᱠᱷᱟᱣ ᱠᱟᱫᱟ ᱠᱚ, ᱟᱨ ᱟᱠᱚ ᱫᱮᱠᱷᱟ ᱯᱚᱨ ᱟᱨ ᱪᱮᱫ ᱞᱮᱠᱟ ᱠᱟᱛᱮ ᱡᱚᱢᱮᱜᱼᱟ ᱠᱚ, ᱱᱚᱣᱟ ᱦᱚᱸ ᱵᱷᱤᱰᱤᱭᱳ ᱫᱮᱠᱷᱟᱭ ᱫᱟᱠᱚ ᱟᱨ ᱤᱭᱩᱴᱩᱵᱽ ᱨᱮ ᱮᱵᱷᱨᱤᱰᱮ ᱜᱮ ᱟᱯᱞᱳᱰ ᱮᱫᱟ ᱠᱚ᱾ ᱛᱚ ᱟᱠᱚ ᱱᱚᱝᱠᱟ ᱫᱟᱲᱮᱭᱟᱜ ᱠᱟᱱᱟ ᱠᱚ, ᱛᱚ ᱟᱵᱚᱣᱟᱜ ᱞᱮᱝᱜᱩᱭᱮᱡᱽ ᱛᱮ ᱪᱮᱫᱟᱜ ᱟᱠᱚ, ᱟᱵᱚᱨᱮᱱ ᱦᱚᱲ ᱠᱚ ᱪᱮᱫᱟᱜ ᱵᱟᱠᱚ ᱫᱟᱲᱮᱭᱟᱜ ᱠᱚ? ᱛᱚ ᱟᱯᱮ ᱪᱮᱫᱟᱜ ᱵᱟᱝᱯᱮ ᱫᱟᱲᱮᱭᱟᱜ ᱯᱮ? ᱟᱯᱮ ᱡᱟᱦᱟᱸ ᱟᱯᱮ ᱵᱞᱚᱜᱤᱝ ᱯᱮ, ᱟᱯᱮ ᱧᱮᱞ ᱠᱟᱫᱟ ᱯᱮ DML, ᱥᱤᱝᱜᱩ, ᱦᱳᱭ, ᱥᱤᱝᱜᱩ ᱢᱟᱨᱟᱱᱰᱤ ᱥᱮ ᱪᱮᱫ ᱞᱮᱠᱟ ᱧᱩᱛᱩᱢ ᱢᱮᱱᱟᱜᱼᱟ, ᱩᱱᱤ ᱦᱚᱸ ᱟᱠᱚ ᱪᱮᱫ, ᱮᱵᱷᱨᱤᱰᱮ ᱟᱠᱚ ᱪᱮᱫ ᱪᱤᱠᱟᱹ ᱫᱟᱠᱚ, ᱟᱠᱚ ᱞᱟᱭᱤᱯᱷ ᱥᱴᱟᱭᱤᱞ ᱵᱚᱞᱚ, ᱟᱠᱚᱣᱟᱜ ᱢᱟᱱᱮ ᱮᱢᱱᱤ ᱵᱞᱚᱜᱤᱝ, ᱢᱟᱱᱮ ᱚᱠᱟ ᱤᱱᱰᱤᱭᱟ ᱨᱮᱱᱟᱜ ᱡᱟᱦᱟᱸ ᱟᱵᱚᱣᱟᱜ ᱞᱟᱭᱤᱯᱷ ᱥᱴᱟᱭᱤᱞ ᱤᱫᱤ ᱠᱟᱛᱮ ᱪᱮᱫᱠᱟ ᱵᱞᱚᱜ ᱛᱮᱭᱟᱨᱚᱜ ᱜᱮᱭᱟ, ᱱᱚᱝᱠᱟ ᱵᱞᱚᱜ ᱮᱫᱟ ᱠᱚ, ᱤᱧ ᱪᱮᱫ ᱤᱧ ᱪᱤᱠᱟᱹᱭᱫᱟ ᱥᱮᱛᱟᱜ ᱠᱷᱚᱱᱟᱜ, ᱚᱠᱟᱨᱤᱧ ᱪᱟᱞᱟᱜ ᱠᱟᱱᱟ, ᱚᱠᱟᱨᱮ ᱵᱟᱝ ᱤᱧ ᱪᱤᱠᱟᱹᱭᱫᱟ, ᱛᱮᱦᱮᱧ ᱪᱮᱫ ᱤᱧ ᱪᱤᱠᱟᱹᱭᱟ, ᱚᱱᱟ ᱠᱚ ᱵᱟᱨᱮᱛᱮ ᱟᱯᱮ ᱦᱚᱸ ᱵᱷᱤᱰᱤᱭᱳ ᱛᱮᱭᱟᱨ ᱯᱮ᱾ ᱟᱯᱮ ᱦᱚᱸ ᱱᱤᱡᱮᱨᱟᱜ ᱠᱨᱤᱭᱮᱴᱤᱵᱷᱤᱴᱤ ᱫᱮᱠᱷᱟᱣ ᱠᱟᱛᱮ ᱵᱷᱤᱰᱤᱭᱳ ᱵᱮᱱᱟᱣ ᱯᱮ᱾ ᱮᱴᱟᱜ ᱦᱚᱲ ᱫᱟᱲᱮᱭᱟᱜ ᱠᱟᱱᱟ, ᱟᱢ ᱵᱟᱝ ᱫᱟᱲᱮᱭᱟᱜ ᱟᱢ, ᱚᱱᱠᱟ ᱫᱚ ᱵᱟᱝ ᱦᱩᱭ ᱫᱟᱲᱮᱭᱟᱜᱼᱟ᱾ ᱟᱢ ᱦᱚᱸᱢ ᱫᱟᱲᱮᱭᱟᱜᱼᱟ, ᱤᱧ ᱟᱥᱟᱭ ᱫᱟᱹᱧ ᱟᱢ ᱦᱚᱸᱢ ᱫᱟᱲᱮᱭᱟᱜᱼᱟ᱾ ᱛᱚᱵᱮ ᱧᱮᱞ ᱢᱮ, ᱤᱭᱩᱴᱩᱵᱽ ᱯᱞᱟᱴᱯᱷᱚᱨᱢ ᱨᱮ ᱦᱮᱡ ᱢᱟᱲᱟᱝ ᱨᱮ ᱟᱢ ᱚᱱᱟ ᱜᱳᱞ ᱥᱮᱴ ᱦᱩᱭᱩᱜ ᱛᱟᱢᱟ, ᱤᱧ ᱤᱭᱩᱴᱩᱵᱽ ᱯᱞᱟᱴᱯᱷᱚᱨᱢ ᱨᱮ ᱥᱮᱱᱚᱜ ᱠᱟᱱᱟ, ᱢᱟᱱᱮ ᱯᱨᱚᱛᱷᱚᱢ ᱟᱯᱮ ᱡᱟᱦᱟᱸᱭ ᱜᱮ ᱦᱤᱡᱩᱜ ᱟᱯᱮ, ᱢᱤᱫᱴᱮᱱ ᱤᱭᱩᱴᱩᱵᱽ ᱪᱮᱱᱮᱞ ᱞᱤᱭᱮ ᱜᱮ ᱠᱟᱹᱢᱤᱭᱟᱯᱮ᱾ ᱢᱤᱫᱴᱮᱱ ᱤᱭᱩᱴᱩᱵᱽ ᱪᱮᱱᱮᱞ ᱨᱮᱜᱮ ᱟᱯᱮ ᱱᱚᱰᱮ ᱥᱚᱨᱴ ᱵᱷᱤᱰᱤᱭᱳ ᱦᱚᱸ ᱟᱯᱞᱳᱰ ᱟᱯᱮ, ᱱᱚᱰᱮ ᱞᱚᱝ ᱵᱷᱤᱰᱤᱭᱳ ᱦᱚᱸ ᱟᱯᱞᱳᱰ ᱟᱯᱮ᱾ ᱛᱚ ᱥᱚᱨᱴ ᱵᱷᱤᱰᱤᱭᱳ ᱫᱚ ᱪᱮᱫ? ᱥᱚᱨᱴ ᱵᱷᱤᱰᱤᱭᱳ ᱫᱚ ᱡᱟᱹᱥᱛᱤ ᱦᱚᱲᱟᱜ ᱠᱚ ᱠᱩᱥᱤᱭᱟᱜᱼᱟ ᱠᱚ᱾ ᱟᱢ ᱵᱮᱥᱤ ᱵᱟᱝᱟ, ᱥᱚᱨᱴ ᱵᱷᱤᱰᱤᱭᱳ 1 ᱢᱤᱱᱤᱴ ᱢᱚᱫᱽᱫᱷᱮᱢ ᱫᱚᱦᱚᱭᱟ, 1 ᱢᱤᱱᱤᱴ ᱢᱚᱫᱽᱫᱷᱮ᱾ ᱟᱢ ᱥᱚᱵ ᱥᱚᱢᱚᱭ 15-20 ᱥᱮᱠᱮᱱᱰ, 60 ᱥᱮᱠᱮᱱᱰ ᱢᱚᱫᱽᱫᱷᱮᱢ ᱫᱚᱦᱚ ᱠᱮᱫ ᱠᱷᱟᱱᱮ, 50 ᱥᱮᱠᱮᱱᱰ, 43 ᱥᱮᱠᱮᱱᱰ, ᱱᱚᱝᱠᱟ ᱢᱚᱫᱽᱫᱷᱮ ᱡᱩᱫᱤ ᱟᱢ ᱵᱷᱤᱰᱤᱭᱳ ᱴᱟᱜ ᱮᱢ ᱫᱚᱦᱚ ᱫᱟᱲᱮᱭᱟᱜᱼᱟ, ᱛᱟᱦᱚᱞᱮ ᱚᱱᱟ ᱵᱷᱤᱰᱤᱭᱳ ᱫᱚ ᱟᱹᱰᱤ ᱡᱟᱹᱥᱛᱤ ᱵᱷᱟᱭᱨᱟᱞ ᱨᱮᱱᱟᱜ ᱢᱤᱫᱴᱤᱡ ᱪᱟᱱᱥ ᱛᱟᱦᱮᱱᱟ᱾ ᱥᱚᱨᱴ ᱵᱷᱤᱰᱤᱭᱳ ᱠᱷᱚᱱᱟᱜ ᱥᱟᱵᱥᱠᱨᱟᱭᱵᱟᱨ ᱟᱹᱜᱩ ᱫᱟᱲᱮᱭᱟᱠᱚᱣᱟ ᱯᱮ, ᱟᱨ ᱞᱚᱝ ᱵᱷᱤᱰᱤᱭᱳ ᱠᱷᱚᱱᱟᱜ ᱢᱟ ᱵᱟᱲᱟᱭᱟᱯᱮ, ᱚᱠᱟ ᱵᱷᱤᱰᱤᱭᱳ ᱨᱮ ᱠᱚᱱᱴᱮᱱᱴ ᱡᱩᱫᱤ ᱟᱪᱪᱷᱟ ᱛᱟᱦᱮᱱᱟ ᱥᱮ, ᱚᱱᱟ ᱛᱟᱦᱮᱸ ᱥᱮ, ᱚᱱᱟ ᱵᱷᱤᱰᱤᱭᱳ ᱴᱟᱜ ᱥᱚᱨᱴ ᱦᱩᱭᱩᱜ ᱟᱨ ᱞᱚᱝ ᱦᱩᱭᱩᱜ, ᱚᱱᱟ ᱵᱷᱤᱰᱤᱭᱳ ᱫᱚ ᱵᱷᱟᱭᱨᱟᱞᱚᱜᱼᱟ᱾ ᱵᱷᱟᱭᱨᱟᱞ, ᱚᱠᱚᱭ ᱵᱷᱟᱭᱨᱟᱞ ᱠᱷᱚᱱ ᱫᱚ ᱢᱤᱫᱴᱮᱱ ᱵᱷᱤᱰᱤᱭᱳ ᱵᱷᱟᱭᱨᱟᱞ ᱛᱟᱭᱱᱚᱢ ᱨᱮ ᱚᱰᱤᱭᱮᱱᱥ ᱨᱤᱴᱮᱱᱥᱚᱱ ᱟᱹᱰᱤ ᱜᱟᱱ ᱤᱢᱯᱚᱨᱴᱮᱱᱴ ᱜᱮᱭᱟ᱾ ᱚᱰᱤᱭᱮᱱᱥ ᱨᱤᱴᱮᱱᱥᱚᱱ ᱪᱮᱫ ᱞᱮᱠᱟ ᱦᱤᱡᱩᱜ ᱠᱟᱱᱟ, ᱚᱱᱟ ᱪᱮᱛᱟᱱ ᱨᱮ ᱰᱤᱯᱮᱱᱰ ᱚᱱᱟ ᱵᱷᱤᱰᱤᱭᱳ ᱴᱟᱜ ᱵᱷᱟᱭᱨᱟᱞᱚᱜᱼᱟ ᱥᱮ ᱵᱟᱝ ᱵᱷᱟᱭᱨᱟᱞᱚᱜᱼᱟ᱾ ᱛᱚ ᱧᱮᱞ ᱯᱮ ᱜᱟᱛᱮ ᱠᱚ, ᱡᱟᱦᱟᱸᱭ ᱠᱚ ᱟᱯᱮ ᱱᱤᱛᱚᱜ ᱱᱤᱭᱟᱹ ᱵᱷᱤᱰᱤᱭᱳ ᱡᱮ ᱧᱮᱞᱮᱫ ᱯᱮ, ᱱᱤᱭᱟᱹ ᱵᱷᱤᱰᱤᱭᱳ ᱦᱚᱸ ᱠᱤ ᱵᱟᱝ ᱵᱷᱟᱭᱨᱟᱞᱚᱜᱼᱟ? ᱦᱚᱲ ᱡᱩᱫᱤ ᱠᱩᱥᱤᱭᱟᱜ ᱛᱤᱱᱟ ᱠᱚ, ᱚᱱᱟ ᱵᱷᱤᱰᱤᱭᱳ ᱡᱩᱫᱤ ᱯᱷᱩᱞ ᱣᱟᱪ ᱟᱠᱚ, ᱛᱟᱦᱚᱞᱮ ᱚᱱᱟ ᱵᱷᱤᱰᱤᱭᱳ ᱵᱷᱟᱭᱨᱟᱞᱚᱜᱼᱟ᱾ ᱦᱚᱲ ᱡᱩᱫᱤ ᱵᱟᱠᱚ ᱠᱩᱥᱤᱭᱟᱜ ᱛᱤᱱᱟ ᱠᱚ, ᱱᱚᱣᱟ ᱵᱷᱤᱰᱤᱭᱳ ᱵᱟᱠᱚ ᱧᱮᱞᱟ ᱠᱚ, ᱛᱟᱦᱚᱞᱮ ᱦᱚᱲ ᱴᱷᱮᱱ ᱤᱢᱯᱨᱮᱥᱚᱱ ᱤᱭᱩᱴᱩᱵᱽ ᱵᱟᱭ ᱵᱷᱮᱡᱟᱭᱟᱭ᱾ ᱚᱱᱠᱟ ᱜᱮ ᱯᱨᱚᱛᱛᱮᱠᱴᱤ ᱠᱨᱤᱭᱮᱴᱟᱨ ᱥᱟᱞᱟᱜ ᱜᱮ ᱦᱩᱭᱩᱜ ᱜᱮᱭᱟ, ᱟᱨ ᱯᱨᱚᱛᱛᱮᱠᱴᱤ ᱵᱷᱤᱰᱤᱭᱳ ᱥᱟᱞᱟᱜ ᱜᱮ ᱦᱩᱭᱩᱜ ᱜᱮᱭᱟ᱾ ᱚᱠᱟ ᱵᱷᱤᱰᱤᱭᱳ ᱡᱟᱹᱥᱛᱤ ᱦᱚᱲ ᱠᱩᱥᱤᱭᱟᱜᱼᱟ ᱠᱚ, ᱱᱚᱣᱟ ᱵᱷᱤᱰᱤᱭᱳ ᱚᱱᱠᱟᱱ ᱦᱚᱲ ᱴᱷᱮᱱ ᱜᱮ ᱵᱷᱮᱡᱟᱭᱟᱭ, ᱡᱟᱦᱟᱸ ᱱᱚᱝᱠᱟᱱ ᱨᱤᱞᱮᱴᱮᱰ ᱵᱷᱤᱰᱤᱭᱳ ᱧᱮᱞ ᱟᱠᱚ᱾ ᱤᱭᱩᱴᱩᱵᱽ ᱟᱞᱜᱟᱨᱤᱫᱚᱢ ᱮᱢᱚᱱ ᱢᱤᱫᱴᱮᱱ ᱥᱤᱥᱴᱮᱢ ᱛᱮ ᱢᱮᱱᱟᱜᱼᱟ, ᱟᱢ ᱚᱠᱟ ᱨᱤᱞᱮᱴᱮᱰ ᱵᱷᱤᱰᱤᱭᱳᱢ ᱟᱯᱞᱳᱰ ᱮᱜᱼᱟ ᱥᱮ ᱟᱢ ᱚᱠᱟ ᱨᱤᱞᱮᱴᱮᱰ ᱠᱚᱱᱴᱮᱱᱴ ᱟᱯᱞᱳᱰ ᱮᱜᱼᱟᱢ, ᱟᱢᱟᱜ ᱡᱟᱦᱟᱸ ᱨᱤᱞᱮᱴᱮᱰ ᱠᱚᱱᱴᱮᱱᱴ ᱟᱯᱞᱳᱰ ᱮᱜᱼᱟᱢ, ᱟᱢᱟᱜ ᱠᱚᱱᱴᱮᱱᱴ ᱞᱮᱠᱟᱜᱮ ᱚᱠᱚᱭ ᱚᱠᱚᱭ ᱠᱩᱥᱤᱭᱟᱜ ᱠᱟᱱᱟ ᱱᱚᱝᱠᱟᱱ ᱨᱤᱞᱮᱴᱮᱰ ᱠᱚᱱᱴᱮᱱᱴ, ᱱᱩᱠᱩ ᱴᱷᱮᱱ ᱜᱮ ᱵᱷᱮᱡᱟᱭᱟᱭ᱾ ᱛᱚ ᱟᱞᱚᱢ ᱴᱮᱱᱥᱚᱱ, ᱟᱢᱟᱜ ᱵᱷᱤᱰᱤᱭᱳ ᱦᱚᱸ ᱵᱷᱟᱭᱨᱟᱞᱚᱜᱼᱟ᱾ ᱛᱚᱵᱮ ᱱᱤᱛᱚᱜ ᱤᱧᱟᱹᱜ ᱡᱮ ᱱᱤᱭᱟᱹ ᱵᱷᱤᱰᱤᱭᱳ ᱧᱮᱞᱮᱫ ᱛᱤᱧᱟᱹ ᱯᱮ, ᱤᱧᱟᱹᱜ ᱵᱷᱤᱰᱤᱭᱳ ᱞᱮᱠᱟᱛᱮ ᱡᱟᱦᱟᱸᱭ ᱢᱳᱴᱤᱵᱷᱮᱥᱚᱱ ᱧᱟᱢᱮᱫᱼᱟ ᱯᱮ ᱥᱮ, ᱟᱯᱮ ᱡᱟᱦᱟᱸᱭ ᱜᱮ ᱪᱮᱱᱮᱞ ᱞᱟᱲᱟ ᱥᱟᱱᱟᱭᱮᱫ ᱯᱮᱭᱟ, ᱤᱭᱩᱴᱩᱵᱽ ᱯᱞᱟᱴᱯᱷᱚᱨᱢ ᱨᱮ ᱟᱹᱰᱤ ᱟᱭᱢᱟ ᱜᱚᱴᱟᱝ ᱜᱮ ᱪᱮᱱᱮᱞ ᱢᱮᱱᱟᱜᱼᱟ᱾ ᱤᱧ ᱦᱚᱸ ᱪᱮᱱᱮᱞ ᱦᱮᱱᱟᱜᱼᱟ, ᱪᱮᱫ ᱞᱮᱠᱟ ᱠᱟᱛᱮ ᱡᱤᱢᱮᱞ ᱛᱮ ᱨᱮ ᱪᱮᱫ ᱞᱮᱠᱟ ᱠᱟᱛᱮ ᱪᱮᱱᱮᱞ ᱵᱮᱱᱟᱣ ᱦᱩᱭᱩᱜ ᱛᱟᱯᱮᱭᱟ, ᱪᱮᱫ ᱞᱮᱠᱟ ᱠᱟᱛᱮ ᱵᱷᱤᱰᱤᱭᱳ ᱟᱯᱞᱳᱰ ᱦᱩᱭᱩᱜ ᱛᱟᱯᱮᱭᱟ, ᱡᱟᱦᱟᱸ ᱵᱷᱤᱰᱤᱭᱳ ᱠᱚ ᱟᱯᱮ ᱤᱭᱩᱴᱩᱵᱽ ᱯᱞᱟᱴᱯᱷᱚᱨᱢ ᱨᱮ ᱟᱹᱰᱤ ᱜᱟᱱ ᱵᱷᱤᱰᱤᱭᱳ ᱢᱮᱱᱟᱜᱼᱟ, ᱦᱟᱱᱟ ᱵᱷᱤᱰᱤᱭᱳ ᱠᱷᱚᱱ ᱧᱮᱞ ᱠᱟᱛᱮ ᱥᱮᱬᱟ ᱫᱟᱲᱮᱭᱟᱜᱼᱟ ᱯᱮ᱾ ᱤᱧᱟᱹᱜ ᱵᱷᱤᱰᱤᱭᱳ ᱨᱮᱱᱟᱜ ᱯᱞᱮᱞᱤᱥᱴ ᱨᱮᱦᱚᱸ ᱵᱷᱤᱰᱤᱭᱳ ᱢᱮᱱᱟᱜᱼᱟ, ᱪᱮᱫ ᱞᱮᱠᱟ ᱠᱟᱛᱮ ᱤᱭᱩᱴᱩᱵᱽ ᱪᱮᱱᱮᱞ ᱠᱨᱤᱭᱮᱴ ᱟᱠᱚ, ᱱᱚᱸᱰᱮ ᱠᱷᱚᱱᱟᱜ ᱧᱮᱞ ᱠᱟᱛᱮ ᱥᱮᱬᱟ ᱫᱟᱲᱮᱭᱟᱜᱼᱟ ᱯᱮ᱾ ᱛᱚᱵᱮ ᱱᱤᱛᱚᱜ ᱡᱩᱫᱤ ᱟᱢ ᱤᱭᱩᱴᱩᱵᱽ ᱪᱮᱱᱮᱞ ᱵᱮᱱᱟᱣ ᱥᱟᱱᱟᱭᱮᱫ ᱢᱮᱭᱟ, ᱤᱭᱩᱴᱩᱵᱽ ᱯᱞᱟᱴᱯᱷᱚᱨᱢ ᱨᱮ ᱦᱮᱡ ᱥᱟᱱᱟᱭᱮᱫ ᱢᱮᱭᱟ, ᱛᱟᱦᱚᱞᱮ ᱪᱮᱫᱟᱜ ᱟᱫᱚᱢ ᱫᱮᱨᱤᱭᱮᱫᱟ? ᱱᱤᱛᱚᱜ ᱜᱮ ᱦᱤᱡᱩᱜ ᱢᱮ, ᱛᱮᱦᱮᱧ ᱠᱷᱚᱱᱟᱜ ᱜᱮ ᱵᱷᱤᱰᱤᱭᱳ ᱟᱯᱞᱳᱰ ᱢᱮ᱾ ᱟᱨ ᱟᱢ ᱢᱟᱭᱤᱱᱰ ᱨᱮ ᱥᱚᱵ ᱥᱚᱢᱚᱭ ᱫᱚᱦᱚ ᱠᱟᱜ ᱢᱮ, ᱮᱵᱷᱨᱤᱰᱮ ᱜᱮ ᱢᱤᱫᱴᱮᱱ ᱠᱟᱛᱮ ᱵᱷᱤᱰᱤᱭᱳ ᱟᱯᱞᱳᱰᱟ, ᱡᱟᱦᱟᱸ ᱛᱤᱱᱟᱹᱜ ᱜᱮ ᱠᱟᱹᱢᱤ ᱛᱟᱦᱮᱱ ᱛᱤᱧᱟᱹ ᱵᱟᱝ ᱛᱟᱦᱮᱱ ᱛᱤᱧᱟᱹ, ᱡᱟᱦᱟᱸ ᱛᱤᱱᱟᱹᱜ ᱜᱮ ᱵᱮᱥᱛᱚᱧ ᱛᱟᱦᱮᱱ ᱨᱮᱦᱚᱸ, ᱤᱧ ᱢᱤᱫᱴᱮᱱ ᱠᱟᱛᱮ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳᱧ ᱟᱯᱞᱳᱰᱟ᱾ ᱢᱤᱫᱴᱮᱱ ᱠᱟᱛᱮ ᱵᱷᱤᱰᱤᱭᱳ ᱫᱚ ᱟᱯᱞᱳᱰ ᱞᱟᱜᱟᱣ ᱛᱮᱜᱮ ᱦᱩᱭᱟᱢᱟ᱾ ᱪᱮᱫᱟᱜ ᱞᱟᱹᱭ ᱢᱮᱥᱮ, ᱟᱢ ᱡᱩᱫᱤ ᱢᱤᱫᱴᱮᱱ ᱠᱟᱛᱮ ᱮᱵᱷᱨᱤᱰᱮ ᱵᱷᱤᱰᱤᱭᱳ ᱵᱟᱝ ᱜᱮᱢ ᱟᱯᱞᱳᱰ ᱫᱟᱲᱮᱭᱟᱜᱼᱟ ᱥᱮ, ᱛᱟᱦᱚᱞᱮ ᱟᱢ ᱫᱚ ᱛᱤᱥ ᱦᱚᱸ ᱟᱫᱚ ᱵᱟᱝ ᱮᱢ ᱫᱟᱲᱮᱭᱟᱜᱼᱟ᱾ ᱱᱤᱛᱚᱜ ᱟᱯᱮᱭᱟᱜ ᱢᱚᱱᱮᱨ ᱢᱚᱫᱽᱫᱷᱮ ᱡᱩᱫᱤ ᱡᱳᱨ ᱢᱮᱱᱟᱜᱼᱟ ᱡᱮ ᱤᱧ ᱮᱵᱷᱨᱤᱰᱮ ᱢᱤᱫᱴᱮᱱ ᱠᱟᱛᱮ ᱵᱷᱤᱰᱤᱭᱳᱧ ᱟᱯᱞᱳᱰᱟ, ᱢᱤᱫᱴᱮᱱ ᱠᱟᱛᱮ ᱵᱷᱤᱰᱤᱭᱳ ᱠᱚᱨᱟᱭᱟᱹᱧ, ᱡᱟᱦᱟᱸ ᱛᱤᱱᱟᱹᱜ ᱤᱧ ᱵᱮᱥᱛᱚᱛᱟ ᱢᱚᱫᱽᱫᱷᱮ ᱜᱤᱧ ᱠᱟᱴᱟᱭ ᱨᱮᱦᱚᱸ, ᱤᱧ ᱤᱭᱩᱴᱩᱵᱽ, ᱤᱧ ᱨᱮᱱ ᱚᱰᱤᱭᱮᱱᱥ, ᱤᱧ ᱨᱮᱱ ᱥᱟᱵᱥᱠᱨᱟᱭᱵᱟᱨ ᱠᱚ ᱞᱟᱹᱜᱤᱫ ᱢᱤᱫᱴᱮᱱ ᱠᱟᱛᱮ ᱵᱷᱤᱰᱤᱭᱳᱧ ᱟᱯᱞᱳᱰᱟ, ᱦᱚᱲ ᱪᱟᱦᱮ ᱧᱮᱞᱟ ᱠᱚ ᱪᱟᱦᱮ ᱵᱟᱠᱚ ᱧᱮᱞᱟ ᱠᱚ, ᱟᱢ ᱡᱩᱫᱤ ᱱᱚᱝᱠᱟ ᱢᱳᱴᱤᱵᱷᱮᱥᱚᱱ ᱞᱤᱭᱮ ᱡᱩᱫᱤ ᱤᱭᱩᱴᱩᱵᱽ ᱯᱞᱟᱴᱯᱷᱚᱨᱢ ᱮᱢ ᱟᱬᱜᱚᱱᱟ ᱥᱮ, ᱛᱟᱦᱚᱞᱮ ᱟᱢ ᱥᱟᱠᱥᱮᱥ ᱧᱟᱢ ᱠᱷᱚᱱᱟᱜ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱱᱚᱣᱟ ᱫᱚ ᱤᱧᱟᱹᱜ ᱫᱚ ᱵᱟᱝ, ᱟᱹᱰᱤ ᱟᱭᱢᱟ ᱢᱟᱨᱟᱝ ᱢᱟᱨᱟᱝ ᱞᱟᱹᱴᱩ ᱞᱟᱹᱴᱩ ᱦᱚᱲ ᱠᱚ ᱞᱟᱹᱭ ᱦᱚᱴᱚ ᱠᱟᱫᱟ ᱠᱚ᱾ ᱟᱢ ᱡᱩᱫᱤ ᱡᱟᱦᱟᱸ ᱨᱮᱜᱮ ᱠᱩᱨᱩᱢᱩᱴᱩ ᱪᱷᱩᱴᱟᱹᱣ ᱠᱚᱜ ᱟᱢ ᱥᱮ, ᱟᱢ ᱱᱚᱣᱟ ᱯᱞᱟᱴᱯᱷᱚᱨᱢ ᱨᱮᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱟᱢᱟᱜ ᱥᱟᱠᱥᱮᱥ ᱫᱚ ᱧᱟᱢ ᱜᱮᱭᱟᱢ, 100% ᱥᱟᱹᱨᱤ ᱟᱨ ᱨᱤᱭᱮᱞ ᱜᱮ ᱜᱮᱭᱟ ᱚᱱᱟ ᱫᱚ᱾ ᱤᱧ ᱡᱟᱦᱟᱸ ᱠᱚ ᱠᱟᱛᱷᱟᱧ ᱥᱮᱭᱟᱨ ᱟᱯᱮᱭᱟ ᱥᱮ, ᱟᱯᱮ ᱚᱱᱟ ᱚᱠᱠᱷᱚᱨᱮ ᱚᱠᱠᱷᱚᱨ ᱧᱮᱞᱟᱯᱮ, ᱯᱷᱚᱞᱟᱜᱼᱟ᱾ ᱟᱨ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ, ᱟᱢ ᱱᱤᱛᱚᱜ ᱠᱷᱚᱱᱟᱜ ᱜᱮ ᱵᱷᱟᱵᱟᱭ ᱢᱮ, ᱤᱧ ᱱᱤᱛᱚᱜ ᱠᱷᱚᱱᱟᱜ ᱜᱮ ᱵᱷᱟᱵᱟᱭ ᱢᱮ ᱡᱮ ᱤᱧ ᱡᱟᱦᱟᱸ ᱤᱧ ᱵᱞᱚᱜ ᱤᱧ ᱠᱚᱨᱟᱣᱮᱫ ᱠᱷᱟᱱ ᱵᱞᱚᱜ ᱨᱤᱞᱮᱴᱮᱰ ᱵᱷᱤᱰᱤᱭᱳ ᱜᱤᱧ ᱟᱯᱞᱳᱰᱟ᱾ ᱟᱨ ᱟᱢ ᱡᱩᱫᱤ ᱨᱳᱥᱴᱤᱝ ᱪᱮᱱᱮᱞ ᱟᱲᱟᱜ ᱠᱟᱜ ᱠᱷᱟᱱᱮᱢ, ᱟᱢ ᱱᱤᱛᱚᱜ ᱵᱚ ᱵᱟᱲᱟᱭᱟ ᱤᱭᱩᱴᱩᱵᱽ ᱯᱞᱟᱴᱯᱷᱚᱨᱢ ᱨᱮ ᱟᱢ ᱟᱹᱰᱤ ᱟᱭᱢᱟ ᱞᱮᱠᱟᱱᱟᱜ ᱜᱮ ᱨᱳᱥᱴᱤᱝ ᱪᱮᱱᱮᱞ ᱢᱮᱱᱟᱜᱼᱟ, ᱛᱚ ᱚᱱᱠᱟ ᱨᱤᱞᱮᱴᱮᱰ ᱵᱷᱤᱰᱤᱭᱳ ᱦᱚᱸᱢ ᱵᱮᱱᱟᱣ ᱫᱟᱲᱮᱭᱟᱜᱼᱟ᱾ ᱛᱚᱵᱮ ᱟᱫᱚ ᱟᱞᱚᱢ ᱫᱮᱨᱤᱭᱟ, ᱟᱢ ᱴᱷᱮᱱ ᱢᱤᱫᱴᱤᱡ ᱢᱳᱵᱟᱭᱤᱞ ᱢᱮᱱᱟᱜᱼᱟ ᱢᱟᱱᱮ ᱡᱚᱛᱚᱣᱟᱜ ᱜᱮ ᱦᱮᱱᱟᱜᱼᱟ᱾ ᱢᱤᱫᱴᱤᱡ ᱢᱳᱵᱟᱭᱤᱞ ᱛᱟᱦᱮᱸ ᱞᱮᱠᱷᱟᱱ ᱜᱮ ᱴᱷᱤᱠ ᱜᱮᱭᱟ᱾ ᱱᱮᱛᱟᱨ ᱠᱟᱨ ᱫᱤᱱ ᱨᱮ ᱚᱠᱚᱭ ᱴᱷᱮᱱ ᱢᱳᱵᱟᱭᱤᱞ ᱵᱟᱹᱪᱩᱜᱼᱟ ᱚᱱᱠᱟ ᱵᱟᱝ ᱞᱟᱹᱭ ᱜᱟᱱᱚᱜᱼᱟ᱾ ᱟᱹᱰᱤ ᱡᱷᱚᱛᱚ ᱦᱚᱲ ᱴᱷᱮᱱ ᱜᱮ ᱯᱨᱟᱭ ᱢᱳᱵᱟᱭᱤᱞ ᱫᱚ ᱢᱮᱱᱟᱜᱼᱟ, ᱤᱧ ᱥᱟᱵ ᱟᱠᱟᱫᱟᱹᱧ᱾ ᱛᱚ ᱢᱳᱵᱟᱭᱤᱞ ᱢᱮᱱᱟᱜ ᱠᱷᱟᱱᱮ ᱢᱳᱵᱟᱭᱤᱞ ᱛᱮᱜᱮ ᱥᱟᱵᱟᱢ ᱟᱨ ᱱᱚᱣᱟ ᱛᱮᱜᱮᱢ, ᱟᱢᱨᱮᱱ ᱥᱟᱵ ᱢᱮ ᱠᱮᱢᱮᱨᱟ ᱥᱟᱵ ᱨᱮᱱ ᱦᱚᱲ ᱵᱟᱹᱪᱩᱜ ᱠᱚᱣᱟ, ᱟᱢᱟᱜ ᱥᱴᱮᱱᱰ ᱵᱟᱹᱪᱩᱜᱼᱟ, ᱫᱚᱨᱠᱟᱨ ᱵᱟᱹᱪᱩᱜᱼᱟ, ᱟᱢ ᱛᱤ ᱛᱮᱜᱮ ᱚᱱᱠᱟ ᱫᱚᱦᱚ ᱠᱟᱛᱮ ᱵᱷᱤᱰᱤᱭᱳᱢ ᱠᱚᱨᱟᱭᱟ, ᱠᱤᱝᱵᱟ ᱡᱟᱦᱟᱸᱭ ᱜᱮ ᱥᱟᱵ ᱦᱚᱪᱚᱭᱮᱢ᱾ ᱟᱫᱚ ᱟᱢ ᱵᱷᱤᱰᱤᱭᱳᱢ ᱡᱮᱨᱚᱠᱚᱢ ᱤᱧ ᱵᱮᱱᱟᱣ ᱫᱟᱹᱧ, ᱟᱯᱮ ᱦᱚᱸ ᱱᱚᱝᱠᱟ ᱵᱮᱱᱟᱣ ᱯᱮ, ᱱᱚᱝᱠᱟ ᱠᱟᱛᱮ ᱜᱮ ᱵᱞᱚᱜ ᱠᱚ ᱡᱷᱚᱛᱚ ᱦᱚᱲ ᱜᱮ ᱵᱷᱤᱰᱤᱭᱳ ᱠᱚ ᱵᱮᱱᱟᱣ ᱜᱮᱭᱟ ᱠᱚ, ᱟᱯᱮ ᱦᱚᱸ ᱱᱚᱝᱠᱟ ᱠᱟᱛᱮ ᱜᱮ ᱵᱷᱤᱰᱤᱭᱳ ᱵᱮᱱᱟᱣ ᱯᱮ᱾ ᱧᱮᱞ ᱯᱮ, ᱯᱷᱟᱥᱴ ᱯᱷᱟᱥᱴ ᱵᱷᱤᱰᱤᱭᱳ ᱠᱚᱨᱟᱣ ᱛᱮᱫᱚ ᱯᱨᱚᱵᱞᱮᱢ ᱦᱩᱭᱩᱜ ᱜᱮ ᱛᱟᱯᱮᱭᱟ, ᱤᱧ ᱵᱟᱲᱟᱭᱟ ᱱᱚᱣᱟ ᱫᱚ, ᱤᱧᱟᱹᱜ ᱦᱚᱸ ᱯᱷᱟᱥᱴ ᱯᱷᱟᱥᱴ ᱵᱷᱤᱰᱤᱭᱳ ᱵᱮᱱᱟᱣ ᱛᱮ ᱯᱨᱚᱵᱞᱮᱢ ᱦᱩᱭ ᱠᱚᱜᱼᱟ᱾ ᱛᱚᱵᱮ ᱚᱱᱟ ᱫᱚ ᱟᱹᱰᱤ ᱟᱭᱢᱟ ᱦᱚᱲ ᱥᱟᱞᱟᱜ ᱜᱮ ᱱᱚᱝᱠᱟ ᱯᱨᱚᱵᱞᱮᱢ ᱫᱚ ᱦᱩᱭᱩᱜ ᱜᱮᱭᱟ ᱱᱟ᱾ ᱛᱚᱵᱮ ᱯᱷᱟᱥᱴ ᱯᱷᱟᱥᱴ ᱫᱚ ᱚᱱᱟ ᱥᱚᱵ ᱯᱨᱚᱵᱞᱮᱢ ᱠᱷᱚᱱ ᱠᱟᱴᱟᱣ ᱠᱟᱛᱮ ᱩᱰᱩᱠ ᱫᱟᱲᱮᱭᱟᱜᱼᱟ ᱯᱮ᱾ ᱯᱷᱟᱥᱴ ᱯᱷᱟᱥᱴ ᱵᱷᱤᱰᱤᱭᱳ ᱵᱮᱱᱟᱣ ᱛᱮᱫᱚ ᱟᱹᱰᱤ ᱟᱭᱢᱟ, ᱟᱹᱰᱤ ᱢᱟᱱᱮ ᱪᱮᱫ ᱤᱧ ᱞᱟᱹᱭᱟ, ᱟᱹᱰᱤ ᱡᱟᱹᱥᱛᱤ ᱴᱟᱭᱤᱢ ᱜᱮ ᱤᱱᱵᱷᱮᱥᱴᱚᱜ ᱜᱮᱭᱟ᱾ ᱟᱹᱰᱤ ᱢᱤᱫᱴᱤᱝ ᱵᱷᱤᱰᱤᱭᱳ ᱛᱮᱭᱟᱨ ᱛᱮ ᱟᱫᱷ ᱜᱷᱚᱱᱴᱟ, 1 ᱜᱷᱚᱱᱴᱟ, 2 ᱜᱷᱚᱱᱴᱟ ᱥᱚᱢᱚᱭ ᱞᱟᱜᱟᱜ ᱜᱮᱭᱟ᱾ ᱛᱚ ᱚᱱᱠᱟ ᱯᱨᱚᱵᱞᱮᱢ ᱦᱩᱭᱩᱜ ᱜᱮᱭᱟ᱾ ᱛᱚᱵᱮ ᱚᱱᱠᱟ ᱯᱨᱚᱵᱞᱮᱢ, ᱚᱱᱮ ᱚᱱᱟ ᱯᱨᱚᱵᱞᱮᱢ ᱠᱷᱚᱱ ᱩᱰᱩᱠᱚᱜ ᱯᱮ ᱟᱹᱰᱤ ᱡᱚᱞᱫᱤ᱾ ᱟᱯᱮ ᱡᱩᱫᱤ ᱵᱷᱤᱰᱤᱭᱳ ᱵᱮᱱᱟᱣ ᱥᱟᱱᱟᱭᱮᱫ ᱯᱮ, ᱛᱟᱦᱚᱞᱮ ᱟᱹᱰᱤ ᱞᱚᱜᱚᱱ ᱜᱮ ᱩᱰᱩᱠᱚᱜ ᱟᱯᱮ᱾ ᱛᱚ ᱤᱧ ᱟᱥᱟᱭᱮᱫᱟᱹᱧ ᱟᱯᱮ ᱤᱧᱟᱹᱜ ᱱᱤᱭᱟᱹ ᱵᱷᱤᱰᱤᱭᱳ ᱠᱷᱚᱱᱟᱜ ᱵᱩᱡᱽ ᱫᱟᱲᱮ ᱠᱟᱫᱟ ᱯᱮ, ᱤᱧᱟᱹᱜ ᱱᱤᱭᱟᱹ ᱵᱷᱤᱰᱤᱭᱳ ᱠᱷᱚᱱᱟᱜ ᱤᱱᱯᱷᱚᱨᱢᱮᱥᱚᱱ ᱧᱟᱢ ᱠᱟᱫᱟ ᱯᱮ᱾ ᱟᱨ ᱢᱩᱪᱟᱹᱫ ᱨᱮ ᱢᱤᱫᱴᱮᱱ ᱠᱟᱛᱷᱟ ᱜᱤᱧ ᱞᱟᱹᱭᱟ, ᱟᱢ ᱢᱮᱱᱟᱜ ᱢᱮ ᱠᱷᱟᱱᱮ, ᱟᱢᱟᱜ ᱢᱳᱵᱟᱭᱤᱞ ᱢᱮᱱᱟᱜ ᱠᱷᱟᱱᱮ, ᱛᱟᱦᱚᱞᱮ ᱟᱢᱟᱜ 100% ᱠᱟᱹᱢᱤ ᱫᱚ ᱟᱥᱟᱱ ᱟᱠᱟᱱᱟ᱾ ᱛᱚ ᱟᱢᱟᱜ ᱚᱱᱟ ᱢᱳᱵᱟᱭᱤᱞ ᱫᱟᱨᱟᱭ ᱛᱮᱜᱮ ᱟᱢ ᱵᱷᱤᱰᱤᱭᱳ ᱠᱚᱨᱟᱣ ᱫᱟᱲᱮᱭᱟᱜ ᱟᱢ᱾ ᱟᱫᱚ ᱪᱮᱫᱟᱜ ᱮᱢ ᱫᱮᱨᱤᱭᱮᱫᱟ? ᱱᱤᱛᱚᱜ ᱜᱮ ᱮᱦᱚᱵ ᱢᱮ ᱤᱭᱩᱴᱩᱵᱽ ᱪᱮᱱᱮᱞ ᱥᱴᱟᱨᱴ ᱟᱨ ᱵᱷᱤᱰᱤᱭᱳ ᱠᱚ ᱟᱯᱞᱳᱰ ᱢᱮ᱾ ᱟᱨ ᱪᱮᱫ ᱞᱮᱠᱟᱱ ᱨᱤᱞᱮᱴᱮᱰ ᱠᱚᱱᱴᱮᱱᱴ ᱠᱩᱥᱤᱭᱟᱜ ᱠᱟᱱᱟᱢ, ᱚᱱᱠᱟ ᱨᱤᱞᱮᱴᱮᱰ ᱵᱷᱤᱰᱤᱭᱳ ᱜᱮ ᱟᱯᱞᱳᱰ ᱢᱮ᱾ ᱤᱧ ᱟᱥᱟᱭᱮᱫᱟᱹᱧ ᱤᱧᱟᱹᱜ ᱠᱟᱛᱷᱟ ᱠᱚᱢ ᱵᱩᱡᱽ ᱫᱟᱲᱮ ᱠᱟᱫᱟ᱾ ᱟᱨ ᱡᱟᱹᱥᱛᱤ ᱠᱟᱛᱷᱟ ᱵᱟᱝ ᱤᱧ ᱞᱟᱹᱭᱟ, ᱚᱱᱟ ᱠᱚ ᱠᱟᱛᱷᱟ ᱢᱮᱱ ᱠᱟᱛᱮᱫ ᱜᱮ ᱛᱮᱦᱮᱧᱟᱜ ᱱᱤᱭᱟᱹ ᱵᱷᱤᱰᱤᱭᱳ ᱫᱚ ᱢᱩᱪᱟᱹᱫ ᱠᱟᱜ ᱠᱟᱹᱱᱟᱹᱧ᱾ ᱟᱨ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱛᱚ ᱵᱷᱟᱹᱜᱤ ᱛᱟᱦᱮᱱ ᱯᱮ ᱡᱷᱚᱛᱚ ᱜᱮ, ᱤᱧ ᱦᱚᱸ ᱱᱟᱯᱟᱭ ᱜᱮ ᱢᱮᱱᱟᱹᱧᱟ, ᱟᱯᱮ ᱦᱚᱸ ᱵᱮᱥ ᱨᱮᱜᱮ ᱛᱟᱦᱮᱱ ᱯᱮ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ᱾